ᱢᱟᱨᱟᱝ ᱟᱭᱳ, ᱮ ᱢᱟᱨᱟᱝ ᱟᱭᱳ, ᱵᱟᱯᱮ ᱟᱹᱭᱠᱟᱹᱜ ᱠᱟᱱ? ᱦᱮᱸ ᱴᱟ, ᱢᱮᱱᱟᱜ ᱞᱮ ᱜᱮᱭᱟ᱾ ᱢᱟᱨᱟᱝᱵᱟ ᱫᱚ ᱦᱮᱱᱟᱭᱟ ᱥᱮ ᱵᱟᱝ ᱢᱟᱨᱟᱝ ᱟᱭᱳ? ᱵᱟᱹᱱᱩᱭᱟ ᱴᱟ ᱢᱟᱨᱟᱝᱵᱟ ᱫᱚ᱾ ᱪᱮᱫ ᱟᱫᱚᱢ ᱢᱮᱱᱮᱫ ᱛᱟᱦᱮᱱᱟ? ᱛᱟᱯ ᱠᱟᱢ ᱫᱚ ᱵᱟᱱᱟᱜ ᱛᱤᱧ ᱜᱮᱭᱟ᱾ ᱩᱱ ᱦᱤᱞᱳᱜ ᱢᱟᱨᱟᱝᱵᱟ ᱟᱴᱟ ᱦᱟᱛᱟᱣ ᱞᱟᱹᱜᱤᱫ ᱠᱟᱪᱟᱭ ᱮᱢᱟᱜ ᱞᱤᱧ ᱛᱟᱦᱮᱸᱫ, ᱩᱱᱤ ᱜᱟᱹᱞᱩᱣᱟ ᱢᱟ ᱥᱤᱜᱨᱮᱴ ᱮ ᱦᱟᱛᱟᱣ ᱠᱮᱜᱼᱟ, ᱤᱧ ᱦᱚᱸ ᱡᱚᱵᱚᱨᱡᱚᱥᱛᱤ ᱧᱩ ᱦᱚᱪᱚ ᱠᱤᱫᱤᱧᱟ᱾ ᱩᱱᱤ ᱜᱤᱫᱽᱨᱟᱹ ᱢᱟᱭ ᱚᱱᱠᱟᱱ ᱜᱮ᱾ ᱮᱲᱮ ᱠᱷᱟᱡ ᱢᱟᱨᱟᱝ ᱟᱭᱳ, ᱨᱩᱣᱟᱹᱜ ᱠᱟᱱ ᱛᱟᱦᱮᱱᱟᱢ, ᱵᱮᱥ ᱧᱚᱜ ᱮᱱᱟᱢ ᱥᱮ ᱵᱟᱝ? ᱵᱟᱝ ᱴᱟ, ᱵᱟᱹᱧ ᱵᱮᱥ ᱟᱠᱟᱱᱟ, ᱤᱧ ᱢᱟ ᱨᱩᱣᱟᱹᱜ ᱛᱮᱜᱤᱧ ᱛᱟᱦᱮᱱ᱾ ᱢᱟᱨᱟᱝ ᱟᱭᱳ, ᱤᱧ ᱫᱚ ᱟᱢᱨᱮᱱ ᱦᱚᱯᱚᱱ ᱜᱮ ᱢᱤᱛᱟᱹᱧ ᱢᱮ᱾ ᱫᱮᱱ ᱠᱟᱪᱟ, ᱟᱴᱟᱧ ᱦᱟᱛᱟᱣ ᱟᱹᱜᱩᱭᱟ᱾ ᱱᱮ ᱴᱟ᱾ ᱵᱮᱴᱟ, ᱟᱢ ᱡᱟᱦᱟᱸ ᱛᱤᱨᱮ ᱨᱳᱢᱟᱱᱴᱤᱠ ᱵᱟᱛ ᱞᱤᱧ ᱪᱟᱹᱞᱩᱭᱟ ᱥᱮ ᱦᱟᱸᱜ, ᱩᱱᱨᱮ ᱥᱟᱠᱟᱢ ᱵᱟᱹᱭ ᱵᱟᱹᱭ ᱛᱮ ᱧᱩᱨ ᱢᱮ, ᱦᱳᱭ᱾ ᱴᱷᱤᱠ ᱜᱮᱭᱟ, ᱡᱟᱦᱟᱸ ᱞᱮᱠᱟ ᱜᱮᱵᱮ ᱢᱮᱱ᱾ ᱱᱚᱣᱟ ᱨᱮ ᱟᱢ ᱪᱮᱫ ᱮᱢ ᱢᱮᱱ? ᱟᱨᱮ ᱵᱟᱯ ᱨᱮ, ᱴᱷᱮᱸᱜᱟ ᱞᱮᱞᱮ ᱦᱤᱡᱩᱜ ᱠᱟᱱᱮ᱾ ᱟᱭ ᱜᱚ ᱟᱭᱳ, ᱱᱩᱭ ᱫᱚ ᱟᱢ ᱫᱟᱫᱟᱞ ᱜᱮ ᱵᱟᱝ ᱪᱚ ᱤᱧ ᱵᱟᱵᱟᱭ ᱠᱳᱞ ᱟᱠᱟᱫᱮᱭᱟ᱾ ᱮ, ᱟᱢ ᱫᱚ ᱚᱠᱚᱭ ᱠᱳᱞ ᱟᱠᱟᱫ ᱢᱮᱭᱟ ᱟᱹᱞᱤᱧ ᱫᱟᱫᱟᱞ ᱫᱚ? ᱚᱱᱟ ᱠᱚᱫᱚ ᱪᱮᱫ ᱦᱚᱸ ᱵᱟᱹᱧ ᱵᱟᱲᱟᱭᱟ ᱵᱮᱴᱟ, ᱤᱧ ᱫᱚ ᱰᱟᱹᱝᱨᱤ ᱧᱟᱧᱟᱢ ᱤᱧ ᱦᱮᱡ ᱟᱠᱟᱱᱟ, ᱱᱚᱛᱮ ᱨᱮᱧ ᱧᱮᱞ ᱠᱟᱜ ᱠᱚᱣᱟ᱾ ᱰᱟᱹᱝᱨᱤ ᱜᱩᱯᱤ ᱞᱮᱠᱟᱢ ᱧᱮᱞᱮᱫ ᱞᱤᱧᱟ ᱭᱟ? ᱟᱵᱮᱱ ᱞᱮᱠᱟᱱ ᱠᱚᱲᱟ ᱠᱩᱲᱤ ᱜᱮ᱾ ᱮᱜᱮᱨ ᱥᱮ ᱮᱜᱮᱨ ᱞᱤᱧ ᱢᱮ᱾ ᱟᱵᱮᱱ ᱞᱮᱠᱟᱱ ᱠᱚᱲᱟ ᱠᱩᱲᱤ ᱜᱮ᱾ ᱮᱜᱮᱨ ᱥᱮ ᱮᱜᱮᱨ ᱞᱤᱧ ᱢᱮ᱾ ᱟᱵᱮᱱ ᱞᱮᱠᱟᱱ ᱠᱚᱲᱟ ᱠᱩᱲᱤ ᱜᱮ ᱛᱚ᱾ ᱮᱜᱮᱨ ᱥᱮ ᱮᱜᱮᱨ ᱞᱤᱧ ᱢᱮᱭᱟ᱾ ᱟᱯᱮ ᱞᱮᱠᱟᱱ ᱠᱚᱲᱟ ᱠᱩᱲᱤ ᱜᱮ ᱛᱚ ᱨᱟᱡᱽ ᱫᱚᱭᱟ᱾ ᱤᱧ ᱢᱟ ᱰᱟᱹᱝᱨᱤᱧ ᱜᱩᱯᱤ᱾ ᱱᱚᱝᱠᱟᱱ ᱰᱟᱹᱝᱨᱤ ᱜᱩᱯᱤ ᱠᱚᱲᱟ ᱜᱮ ᱟᱞᱮ ᱠᱚᱲᱟ ᱠᱩᱲᱤ ᱫᱚᱠᱚ ᱰᱤᱥᱴᱟᱨᱵ ᱞᱮᱭᱟ᱾ ᱪᱟᱞᱟᱜ ᱢᱮ ᱰᱟᱹᱝᱨᱤ ᱥᱮᱸᱫᱽᱨᱟ᱾ ᱪᱟᱞᱟᱜ ᱢᱮ᱾ ᱪᱮᱫ ᱨᱚᱲ ᱮᱫᱟ ᱥᱟᱞᱟ, ᱡᱷᱩᱴ ᱢᱩᱴ ᱨᱮᱭᱟᱜ ᱦᱚᱲᱮ ᱰᱤᱥᱴᱟᱨᱵ ᱠᱚᱣᱟ᱾ ᱫᱮᱞᱟ᱾